ᱟᱫᱚ ᱜᱟᱛᱮ ᱠᱚ, ᱤᱧ ᱦᱚᱸ ᱢᱤᱫᱴᱮᱡ ᱤᱧ ᱯᱚᱥᱟᱜ ᱞᱮᱫ ᱛᱟᱵᱚᱱ ᱜᱮ ᱛᱤᱨᱤᱞ ᱵᱤᱞᱤ᱾ ᱟᱫᱚ ᱱᱚᱣᱟ ᱢᱮᱱ ᱫᱟᱠᱚ ᱛᱤᱡᱩ ᱦᱚᱸᱠᱚ ᱛᱟᱦᱮᱱᱟ, ᱟᱨ ᱥᱟᱹᱨᱤᱜᱮ ᱢᱤᱫᱴᱮᱡ ᱫᱚ ᱚᱠᱟ ᱞᱮᱠᱟ ᱪᱚ ᱛᱤᱡᱩ ᱧᱚᱜ ᱛᱟᱦᱮᱸ ᱠᱟᱱᱟ᱾ ᱚᱱᱟ ᱛᱤᱡᱩ ᱩᱱᱤ ᱚᱛ ᱨᱮᱞᱮ ᱫᱚᱦᱚ ᱠᱮᱫᱮᱭᱟ᱾ ᱩᱱᱤ ᱛᱤᱡᱩ ᱮᱠᱟᱞ ᱱᱚᱸᱰᱮ ᱠᱷᱚᱡ ᱮᱠᱟᱞ ᱚᱱᱠᱟᱭ ᱯᱷᱮᱫᱚᱜ ᱠᱟᱱᱟ, ᱚᱸᱰᱮ ᱠᱷᱚᱡ ᱟᱨᱦᱚᱸ ᱚᱱᱠᱟᱭ ᱯᱷᱮᱫᱚᱜ ᱠᱟᱱᱟ᱾ ᱯᱷᱤᱴᱤᱝ ᱯᱷᱤᱴᱤᱝ ᱪᱮᱫ ᱞᱮᱠᱟᱱ ᱛᱤᱡᱩ ᱱᱚᱣᱟ ᱨᱮᱠᱚ ᱛᱟᱦᱮᱱᱟ, ᱫᱚᱱᱚᱜ ᱠᱟᱱᱟ ᱠᱚ᱾ ᱟᱫᱚ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱜᱟᱛᱮ ᱠᱚ, ᱛᱮᱦᱮᱧ ᱫᱚᱧ ᱥᱟᱯᱲᱟᱣ ᱟᱠᱟᱱ ᱛᱟᱵᱚᱱᱟ, ᱟᱫᱚ ᱰᱤᱭᱩᱴᱤ ᱥᱮᱫ ᱪᱟᱞᱟᱜ ᱦᱩᱭᱩᱜ ᱠᱟᱱᱟ᱾ ᱟᱨ ᱛᱮᱦᱮᱧ ᱫᱚ ᱚᱯᱷᱤᱥ ᱰᱤᱭᱩᱴᱤ ᱥᱮᱫ ᱜᱮ᱾ ᱟᱫᱚ ᱚᱸᱰᱮ ᱠᱷᱚᱱ ᱚᱠᱟ ᱠᱚᱨᱮ ᱪᱮᱫ ᱠᱚ ᱪᱮᱠᱟ ᱦᱩᱭᱩᱜᱼᱟ, ᱵᱞᱚᱜ ᱨᱮ ᱞᱟᱜᱟᱣ ᱛᱟᱦᱮᱱ ᱛᱟᱵᱚᱱ ᱯᱮ᱾ ᱧᱮᱞ ᱟᱵᱚᱱ ᱛᱮᱦᱮᱧᱟᱜ ᱫᱤᱱ ᱨᱮ ᱪᱮᱫ ᱠᱚ ᱪᱮᱠᱟ ᱦᱩᱭᱩᱜ ᱠᱟᱱᱟ᱾ ᱟᱫᱚ ᱪᱟᱞᱟᱣ ᱵᱚᱱ ᱢᱚᱰᱷᱟ ᱞᱮᱱᱜᱮ, ᱱᱚᱣᱟ ᱜᱟᱹᱰᱤ ᱛᱮ ᱪᱟᱞᱟᱜ ᱦᱩᱭᱩᱜ ᱠᱟᱱᱟ᱾ ᱟᱨ ᱱᱮᱛᱟᱨ ᱫᱚ ᱚᱱᱟ ᱫᱟᱨᱮ ᱥᱟᱠᱟᱢ ᱠᱚ ᱟᱹᱰᱤ ᱢᱚᱡᱽ ᱦᱟᱹᱨᱭᱟᱹᱲ ᱜᱮ ᱥᱟᱠᱟᱢ ᱮᱱ ᱛᱟᱵᱚᱱᱟ, ᱱᱤᱨ ᱦᱟᱹᱨᱭᱟᱹᱲ ᱜᱮ ᱮᱠᱫᱚᱢ ᱫᱷᱟᱹᱨᱛᱤ ᱠᱚ ᱥᱮ ᱟᱹᱰᱤ ᱢᱚᱡᱽ ᱥᱟᱡᱟᱣ ᱟᱠᱟᱱ ᱛᱟᱵᱚᱱᱟ ᱫᱷᱟᱹᱨᱛᱤ, ᱦᱟᱨᱟ ᱵᱷᱟᱨᱟ ᱱᱚᱜᱼᱚ ᱱᱟ ᱠᱚ᱾ ᱟᱨ ᱤᱧ ᱫᱚ ᱱᱤᱭᱟᱹ ᱵᱟᱭᱤᱠ ᱛᱮ ᱛᱮᱦᱮᱧ ᱤᱧ ᱪᱟᱞᱟᱜ ᱠᱟᱱ ᱛᱟᱵᱚᱱᱟ᱾ ᱟᱫᱚ ᱪᱟᱞᱟᱣ ᱵᱚᱱ, ᱪᱟᱞᱟᱣ ᱞᱮᱱ ᱜᱮ ᱛᱚᱵᱮ᱾ ᱮᱢᱚᱱ ᱜᱟᱛᱮ ᱠᱚ, ᱱᱚᱰᱮ ᱜᱟᱹᱰᱤ ᱵᱚᱱ ᱫᱚᱦᱚ ᱠᱟᱫᱟ᱾ ᱱᱚᱣᱟ ᱠᱚᱨᱮ ᱟᱭᱢᱟ ᱜᱟᱹᱰᱤ ᱠᱚ ᱫᱚᱦᱚ ᱠᱟᱜ ᱛᱟᱵᱚᱱᱟ᱾ ᱥᱤᱛᱩᱝ ᱦᱚᱸ ᱥᱤᱛᱩᱝ ᱠᱟᱱᱟ᱾ ᱟᱫᱚ ᱱᱚᱰᱮ ᱜᱮ ᱩᱢᱩᱞ ᱨᱮ ᱫᱚᱦᱚ ᱠᱟᱱᱟ ᱜᱟᱹᱰᱤ ᱫᱚ᱾ ᱫᱟᱜ ᱛᱷᱚᱲᱟᱧ ᱟᱹᱜᱩ ᱠᱟᱜ ᱛᱟᱵᱚᱱᱟ, ᱫᱟᱜ ᱵᱚᱱ ᱩᱰᱩᱝ ᱞᱟᱹᱜᱤᱫ ᱱᱚᱣᱟ ᱰᱤᱠᱤ ᱨᱮ ᱫᱟᱜ ᱤᱫᱤ ᱦᱩᱭᱩᱜᱼᱟ᱾ ᱜᱟᱛᱮ ᱠᱚ, ᱰᱤᱭᱩᱴᱤ ᱵᱟᱲᱟ ᱫᱚ ᱦᱩᱭᱱᱟ, ᱜᱟᱹᱰᱤ ᱡᱟᱦᱟᱸ ᱨᱤᱧ ᱫᱚᱦᱚ ᱠᱟᱜ ᱛᱟᱦᱮᱱᱟ, ᱟᱫᱚ ᱫᱚ ᱠᱷᱟᱹᱞᱤ ᱪᱟᱵᱟᱱᱟ, ᱪᱟᱞᱟᱣ ᱪᱟᱵᱟᱱᱟ, ᱛᱟᱭᱚᱢ ᱧᱚᱜ ᱠᱟᱱ ᱛᱟᱵᱚᱱᱤᱧ ᱛᱷᱚᱲᱟ ᱜᱟᱱ᱾ ᱟᱫᱚ ᱪᱟᱞᱟᱜ ᱦᱩᱭᱩᱜ ᱠᱟᱱᱟ ᱱᱤᱛᱚᱜ ᱫᱚ, ᱤᱧ ᱦᱚᱸᱧ ᱨᱩᱣᱟᱹᱲ ᱞᱮᱱ ᱛᱟᱵᱚᱱ ᱜᱮ᱾ ᱜᱟᱹᱰᱤ ᱥᱴᱟᱨᱴ ᱵᱟᱲᱟ ᱦᱩᱭ ᱞᱮᱱ ᱜᱮ᱾ ᱨᱳᱰ ᱟᱲᱮ ᱟᱲᱮ ᱛᱮᱜᱮ ᱫᱚᱦᱚ ᱦᱩᱭ ᱠᱟᱱᱟ ᱱᱚᱛᱮ ᱨᱮᱜᱮ᱾ ᱟᱫᱚ ᱤᱧ ᱦᱚᱸᱧ ᱪᱟᱞᱟᱣ ᱞᱮᱱ ᱛᱟᱵᱚᱱ ᱜᱮ ᱱᱤᱛᱚᱜ ᱫᱚ᱾ ᱛᱚᱵᱮ ᱜᱟᱛᱮ ᱠᱚ, ᱢᱤᱫ ᱜᱷᱟᱹᱲᱤ ᱜᱟᱹᱰᱤ ᱠᱚᱵᱚᱱ ᱥᱟᱯᱷᱟ ᱧᱚᱜ ᱞᱮᱜᱮ᱾ ᱰᱨᱟᱭᱵᱷᱟᱨᱮ ᱞᱚᱥᱚᱫ ᱵᱟᱲᱟ ᱧᱚᱜ ᱟᱠᱟᱫ ᱛᱷᱚᱲᱟ ᱜᱟᱱ, ᱢᱟᱱᱮ ᱠᱟᱹᱢᱤ ᱠᱟᱹᱢᱤ ᱛᱮ ᱞᱚᱥᱚᱫ ᱟᱠᱟᱱᱟ ᱱᱚᱣᱟ ᱠᱚ᱾ ᱟᱫᱚ ᱱᱟᱥᱮᱱᱟᱜ ᱵᱚᱱ ᱥᱟᱯᱷᱟ ᱞᱮᱜᱮ, ᱟᱹᱨᱩᱵ ᱥᱟᱯᱷᱟ ᱵᱟᱲᱟ ᱠᱟᱜ ᱦᱩᱭᱩᱜᱼᱟ, ᱟᱨᱦᱚᱸ ᱠᱟᱹᱢᱤ ᱥᱮᱫ ᱱᱚᱣᱟ ᱤᱫᱤ ᱦᱩᱭᱩᱜᱼᱟ᱾ ᱢᱤᱫ ᱵᱟᱨ ᱫᱟᱜ ᱠᱚᱵᱚᱱ ᱟᱨᱮᱡ ᱵᱟᱲᱟᱜ ᱨᱮᱜᱮ, ᱟᱨ ᱵᱟᱠᱷᱟᱡ ᱫᱤᱱᱟᱹᱢ ᱜᱮ ᱞᱚᱥᱚᱫ ᱦᱤᱡᱩᱜ ᱠᱟᱱᱟ, ᱟᱫᱚ ᱪᱤᱠᱟᱹ ᱛᱮᱵᱚᱱ ᱠᱟᱹᱢᱤᱭᱟ? ᱟᱫᱚ ᱥᱟᱯᱷᱟ ᱦᱚᱸ ᱡᱟᱹᱨᱩᱲ ᱜᱮᱭᱟ᱾ ᱢᱤᱫ ᱜᱷᱟᱹᱲᱤᱧ ᱥᱟᱯᱷᱟ ᱵᱟᱲᱟ ᱠᱟᱜ ᱛᱟᱵᱚᱱ ᱨᱮᱜᱮ ᱱᱚᱣᱟ ᱠᱚᱫᱚ᱾ ᱛᱚᱵᱮ ᱜᱟᱛᱮ ᱠᱚ, ᱜᱟᱹᱰᱤ ᱠᱚᱫᱚ ᱥᱟᱯᱷᱟ ᱵᱟᱲᱟ ᱠᱮᱫᱟ ᱵᱚᱱ᱾ ᱢᱤᱫ ᱵᱟᱨ ᱫᱟᱜ ᱠᱚᱦᱚᱸ ᱱᱚᱣᱟ ᱠᱚᱨᱮ ᱟᱹᱣᱨᱤ ᱟᱸᱡᱮᱫᱚᱜᱼᱟ᱾ ᱟᱪᱪᱷᱟ, ᱥᱟᱯᱷᱟᱜ ᱛᱟᱵᱚᱱᱟ ᱤᱱᱟᱹᱠᱷᱟᱱ᱾ ᱢᱮᱱᱠᱷᱟᱱ ᱠᱷᱟᱥ ᱵᱤᱥᱮᱥ ᱟᱨᱦᱚᱸ ᱜᱟᱹᱰᱤ ᱫᱚ ᱵᱟᱹᱲᱤᱡ ᱠᱟᱱ ᱛᱟᱵᱚᱱᱟ᱾ ᱚᱱᱟ ᱤᱱᱠᱟᱱᱟᱜ ᱵᱟᱹᱲᱤᱡ ᱠᱟᱱᱟ ᱡᱮ ᱚᱱᱟ ᱵᱮᱜᱚᱨ ᱛᱮ ᱠᱟᱹᱢᱤ ᱵᱟᱝ ᱪᱟᱞᱟᱜᱼᱟ᱾ ᱟᱹᱰᱤ ᱫᱩᱠ ᱨᱮᱭᱟᱜ ᱠᱟᱛᱷᱟ, ᱜᱟᱹᱰᱤ ᱵᱟᱹᱲᱤᱡ ᱮᱱ ᱛᱟᱵᱚᱱᱟ᱾ ᱟᱫᱚ ᱚᱱᱟ ᱚᱠᱟ ᱴᱷᱮᱡ ᱵᱟᱹᱲᱤᱡ ᱮᱱᱟ, ᱚᱱᱟ ᱱᱚᱛᱮ ᱵᱚᱱ ᱧᱮᱞᱟ ᱪᱮᱫ ᱪᱤᱠᱟ᱾ ᱥᱩᱨ ᱫᱤᱱ ᱜᱮ ᱚᱱᱟ ᱠᱟᱹᱢᱤ ᱫᱚᱧ ᱠᱟᱹᱢᱤ ᱦᱚᱪᱚ ᱞᱮᱫ ᱛᱟᱵᱚᱱᱟ, ᱢᱟᱱᱮ ᱵᱟᱹᱲᱤᱡ ᱞᱮᱱᱟ, ᱚᱱᱟᱧ ᱡᱩᱛ ᱦᱚᱪᱚ ᱞᱮᱫ ᱛᱟᱵᱚᱱᱟ᱾ ᱡᱮᱭᱥᱮ ᱠᱤ ᱱᱚᱜᱼᱚᱭ ᱱᱚᱣᱟ ᱫᱚ ᱟᱵᱚ ᱵᱚᱱ ᱧᱮᱞᱮᱫ ᱠᱟᱱᱟ ᱴᱨᱚᱞᱤ, ᱱᱚᱣᱟ ᱨᱮᱱᱟᱜ ᱰᱟᱞᱟ, ᱱᱚᱣᱟ ᱰᱟᱞᱟ ᱨᱮᱱᱟᱜ ᱢᱮᱱ ᱠᱟᱹᱢᱤ ᱪᱤᱠᱟᱹᱛᱮ ᱨᱟᱠᱟᱵ ᱛᱟᱵᱚᱱᱟ, ᱱᱚᱛᱮ ᱠᱷᱚᱱ ᱯᱮ ᱧᱮᱞ ᱮᱫᱟ ᱱᱚᱜᱼᱚᱭ ᱡᱮ ᱱᱚᱣᱟ ᱯᱟᱭᱤᱯ, ᱱᱚᱣᱟ ᱫᱚ ᱦᱟᱭᱰᱨᱳᱞᱤᱠ ᱯᱟᱭᱤᱯ, ᱱᱚᱣᱟᱛᱮ ᱜᱮᱥ ᱪᱟᱞᱟᱜᱼᱟ ᱡᱮ ᱱᱚᱣᱟ ᱴᱮᱝᱠᱤᱭᱮ ᱨᱟᱠᱟᱵᱟ᱾ ᱟᱫᱚ ᱚᱱᱟ ᱨᱮᱱᱟᱜ ᱰᱟᱵᱵᱟᱭ ᱨᱟᱠᱟᱵᱟ᱾ ᱟᱫᱚ ᱱᱚᱜᱼᱚ ᱱᱚᱣᱟ ᱯᱟᱭᱤᱯ, ᱚᱠᱟ ᱱᱚᱣᱟ ᱯᱟᱭᱤᱯ ᱛᱟᱦᱮᱸ ᱠᱟᱱ ᱛᱟᱵᱚᱱᱟ, ᱱᱟᱣᱟ ᱜᱮᱵᱚᱱ ᱠᱤᱨᱤᱧ ᱞᱮᱫᱟ᱾ ᱱᱚᱣᱟ ᱫᱚ ᱧᱮᱞ ᱯᱮ, ᱱᱚᱜᱼᱚ ᱱᱚᱰᱮ ᱚᱠᱟ ᱞᱮᱠᱟᱱᱟᱜ ᱵᱨᱳᱠ ᱮᱱᱟ, ᱢᱟᱱᱮ ᱨᱟᱹᱯᱩᱫ ᱮᱱᱟ ᱱᱚᱰᱮ, ᱡᱮ ᱱᱚᱰᱮ ᱠᱷᱚᱱ ᱩᱱᱟᱹᱜ ᱥᱩᱱᱩᱢ ᱯᱚᱪᱚᱨ ᱮᱱᱟ ᱱᱚᱣᱟ ᱨᱮᱱᱟᱜ, ᱡᱮ ᱦᱟᱭᱰᱨᱳᱞᱤᱠ ᱛᱮᱞ ᱚᱠᱟ ᱛᱟᱦᱮᱸ ᱠᱟᱱᱟ, ᱴᱷᱤᱠ ᱴᱷᱟᱠ ᱱᱚᱣᱟ ᱠᱚᱨᱮ ᱯᱚᱪᱚᱨ ᱮᱱᱟ, ᱜᱚᱴᱟ ᱱᱚᱣᱟ ᱠᱚᱨᱮ ᱱᱚᱝᱠᱟ ᱯᱚᱪᱚᱨ ᱮᱱᱟ ᱡᱮ ᱟᱭᱢᱟ ᱛᱤᱱᱟᱹᱜ ᱜᱟᱱ ᱪᱚ ᱛᱩᱫ ᱠᱟᱱᱟ᱾ ᱚᱱᱟ ᱟᱨᱦᱚᱸᱧ ᱪᱮᱠ ᱦᱚᱪᱚᱭ ᱛᱟᱵᱚᱱᱟ ᱛᱤᱱᱟᱹᱜ ᱜᱟᱱ, ᱵᱟᱠᱷᱟᱱ ᱚᱱᱟ ᱟᱨᱦᱚᱸ ᱫᱩᱞᱟᱜ ᱦᱩᱭᱩᱜᱼᱟ᱾ ᱪᱮᱫᱟᱜ ᱡᱮ ᱚᱱᱟ ᱦᱟᱭᱰᱨᱳᱞᱤᱠ ᱚᱱᱟ ᱥᱩᱱᱩᱢ ᱛᱮᱜᱮ ᱛᱮ ᱡᱮ ᱡᱚᱛᱚ ᱱᱚᱣᱟ ᱪᱟᱠᱟ ᱨᱮᱱᱟᱜ ᱮ ᱠᱟᱹᱢᱤᱭᱮᱫᱟ ᱥᱮ ᱤᱧᱡᱤᱱ ᱨᱮᱭᱟᱜ ᱡᱚᱛᱚᱭ ᱠᱟᱹᱢᱤᱭᱮᱫᱟ, ᱯᱩᱨᱟᱹ ᱞᱳᱰ᱾ ᱟᱫᱚ ᱚᱱᱟ ᱧᱮᱞ ᱠᱟᱛᱮᱧ ᱤᱭᱟᱹᱭ ᱛᱟᱵᱚᱱᱟ᱾ ᱟᱨ ᱱᱚᱣᱟ ᱚᱠᱟ ᱫᱚ ᱯᱟᱭᱤᱯ, ᱱᱚᱣᱟᱧ ᱠᱤᱨᱤᱧ ᱟᱹᱜᱩ ᱠᱟᱜ ᱛᱟᱵᱚᱱᱟ᱾ ᱟᱫᱚ ᱛᱤᱱᱟᱹᱜ ᱨᱮᱱᱟᱜ ᱢᱤᱥᱛᱨᱤᱧ ᱟᱹᱜᱩᱭᱮ ᱠᱟᱱᱟ ᱱᱟᱦᱟᱜ, ᱱᱚᱣᱟᱧ ᱞᱟᱜᱟᱣ ᱦᱚᱪᱚᱭ ᱛᱟᱵᱚᱱᱟ᱾ ᱤᱱᱟᱹ ᱠᱟᱛᱮ ᱠᱟᱹᱢᱤ ᱫᱚ ᱤᱫᱤ ᱦᱩᱭᱩᱜᱼᱟ ᱱᱚᱣᱟ ᱜᱟᱹᱰᱤ ᱛᱮᱦᱮᱧ ᱫᱚ, ᱵᱟᱠᱷᱟᱡ ᱫᱚ ᱠᱟᱹᱢᱤ ᱫᱚ ᱵᱟᱭ ᱪᱟᱞᱟᱜᱼᱟ᱾ ᱟᱨ ᱰᱟᱞᱟ ᱦᱚᱸ ᱤᱱᱠᱟᱹ ᱜᱮ ᱛᱟᱦᱮᱱᱟ, ᱵᱟᱠᱷᱟᱡ ᱫᱚ ᱪᱮᱫ ᱛᱮ ᱠᱟᱹᱢᱤ ᱵᱚᱱ ᱠᱟᱹᱢᱤᱭᱟ? ᱦᱟᱥᱟ ᱠᱟᱹᱢᱤ ᱨᱮᱱᱟᱜ ᱠᱟᱹᱢᱤ ᱪᱟᱞᱟᱜ ᱠᱟᱱᱟ ᱱᱤᱛᱚᱜ ᱫᱚ᱾ ᱟᱫᱚ ᱪᱚᱞᱚ, ᱵᱤᱥᱮᱥ ᱟᱹᱰᱤ ᱢᱩᱥᱠᱤᱞ ᱨᱮ ᱛᱮᱦᱮᱧ ᱫᱚᱵᱚᱱ ᱯᱟᱲᱟᱣ ᱠᱟᱱᱟ᱾ ᱱᱚᱣᱟ ᱜᱮ ᱡᱩᱛ ᱦᱚᱪᱚ ᱦᱩᱭᱩᱜᱼᱟ᱾ ᱱᱚᱣᱟ ᱯᱟᱭᱤᱯ ᱤᱧ ᱟᱹᱜᱩ ᱟᱠᱟᱫ ᱛᱟᱵᱚᱱᱟ, ᱠᱤᱨᱤᱧ ᱟᱹᱜᱩ ᱟᱠᱟᱫᱟᱹᱧ᱾ ᱢᱤᱥᱛᱨᱤ ᱵᱮᱜᱚᱨ ᱛᱮ ᱵᱟᱝ ᱦᱩᱭᱩᱜᱼᱟ᱾ ᱟᱵᱚ ᱫᱚ ᱮᱱᱛᱮ ᱱᱚᱣᱟ ᱨᱮ ᱢᱮᱠᱟᱱᱤᱠ ᱠᱟᱹᱢᱤ ᱠᱚᱫᱚ ᱵᱚᱱ ᱵᱟᱝ ᱠᱟᱱᱟ, ᱩᱱᱠᱩ ᱵᱮᱜᱚᱨ ᱫᱚ ᱵᱟᱝ ᱦᱩᱭᱩᱜᱼᱟ᱾ ᱟᱫᱚ ᱢᱤᱥᱛᱨᱤᱧ ᱦᱚᱦᱚᱭ ᱠᱟᱱᱟ ᱱᱟᱦᱟᱜ, ᱛᱤᱱᱟᱹᱜ ᱟᱱᱮᱡ ᱠᱟᱹᱢᱤ ᱦᱩᱭᱩᱜᱼᱟ, ᱦᱚᱦᱚᱭ ᱛᱟᱵᱚᱱ ᱜᱤᱧ, ᱤᱱᱟᱹ ᱠᱟᱛᱮ ᱡᱩᱛ ᱦᱩᱭᱩᱜᱼᱟ᱾ ᱟᱫᱚ ᱪᱚᱞᱚ, ᱞᱟᱦᱟ ᱥᱮᱫ ᱛᱤᱱᱟᱹᱜ ᱜᱷᱟᱹᱲᱤᱡ ᱱᱟᱦᱟᱜ ᱵᱟᱹᱞᱴᱤᱱ ᱠᱚᱧ ᱤᱫᱤ ᱠᱟᱜ ᱛᱟᱵᱚᱱ ᱨᱮᱜᱮ, ᱛᱤᱱᱟᱹᱜ ᱜᱷᱟᱹᱲᱤᱡ ᱵᱟᱫᱽ ᱱᱟᱦᱟᱜ ᱢᱤᱥᱛᱨᱤ ᱦᱤᱡᱩᱜ ᱠᱟᱱᱟ ᱟᱨ ᱵᱚᱱ ᱠᱟᱹᱢᱤ ᱦᱚᱪᱚᱭᱮᱭᱟ᱾ ᱛᱚᱵᱮ ᱜᱟᱛᱮ ᱠᱚ, ᱱᱤᱛᱚᱜ ᱫᱚᱧ ᱪᱟᱞᱟᱜ ᱠᱟᱱ ᱛᱟᱵᱚᱱᱟ ᱢᱤᱫ ᱜᱷᱟᱹᱲᱤ ᱵᱟᱥ ᱥᱴᱮᱱᱰ᱾ ᱚᱸᱰᱮ ᱢᱤᱫᱴᱮᱡ ᱯᱮᱲᱟ ᱦᱚᱲ ᱦᱤᱡᱩᱜ ᱠᱟᱱᱟ, ᱪᱮᱫ ᱠᱚ ᱥᱟᱢᱟᱱ ᱟᱹᱜᱩ ᱟᱠᱟᱫ ᱛᱟᱵᱚᱱᱟ᱾ ᱟᱨ ᱯᱟᱹᱠᱩᱲ ᱫᱤᱥᱚᱢ ᱨᱮᱱ ᱯᱮᱲᱟ ᱦᱚᱲ ᱠᱟᱱᱟ, ᱚᱱᱛᱮ ᱠᱷᱚᱱ ᱦᱤᱡᱩᱜ ᱠᱟᱱᱟ᱾ ᱟᱫᱚ ᱢᱟᱢᱟ ᱦᱚᱲ ᱠᱟᱱᱟᱭ᱾ ᱟᱫᱚ ᱚᱸᱰᱮᱧ ᱪᱟᱞᱟᱜ ᱠᱟᱱ ᱛᱟᱵᱚᱱᱟ, ᱪᱮᱫ ᱠᱚ ᱥᱟᱢᱟᱱ ᱟᱹᱜᱩ ᱠᱟᱫᱟ᱾ ᱥᱟᱯᱲᱟᱣ ᱨᱮᱰᱤ ᱠᱟᱹᱱᱟᱹᱧ᱾ ᱱᱚᱛᱮ ᱥᱠᱩᱴᱤᱧ ᱞᱟᱜᱟᱣ ᱟᱠᱟᱫ ᱛᱟᱵᱚᱱᱟ, ᱱᱚᱛᱮᱧ ᱪᱟᱞᱟᱣ ᱞᱮᱱ ᱛᱟᱵᱚᱱᱟ᱾ ᱛᱚᱵᱮ ᱜᱟᱛᱮ ᱠᱚ, ᱱᱚᱰᱮ ᱫᱚᱧ ᱧᱟᱢ ᱞᱮᱫ ᱠᱤᱱᱟ ᱯᱮᱲᱟ ᱦᱚᱲ ᱢᱟᱢᱟ ᱛᱟᱹᱠᱤᱱ᱾ ᱟᱫᱚ ᱥᱟᱢᱟᱱ ᱠᱤᱱ ᱮᱢᱟᱫ ᱞᱤᱧᱟ, ᱚᱱᱟ ᱫᱚ ᱱᱟᱦᱟᱜ ᱟᱹᱣᱨᱤᱧ ᱧᱮᱞ ᱦᱚᱪᱚ ᱯᱮᱭᱟ᱾ ᱟᱫᱚ ᱵᱚᱱ ᱧᱮᱞᱟ ᱱᱚᱣᱟ ᱵᱟᱥ ᱥᱴᱮᱱᱰ ᱨᱮᱜᱮ᱾ ᱱᱚᱰᱮ ᱵᱟᱥ ᱥᱴᱮᱱᱰ ᱦᱟᱱᱛᱮ ᱠᱤᱱ ᱪᱟᱞᱟᱣᱱᱟ, ᱯᱮᱲᱟ ᱦᱚᱲ ᱫᱚ ᱫᱩᱫᱷᱟᱱᱤ ᱥᱮᱫ ᱪᱟᱞᱟᱜ ᱨᱮᱭᱟᱜ ᱛᱟᱦᱮᱸ ᱠᱟᱱ ᱛᱟᱹᱠᱤᱱᱟ, ᱟᱫᱚ ᱠᱤᱱ ᱪᱟᱞᱟᱣᱱᱟ᱾ ᱟᱨ ᱟᱹᱞᱤᱧ ᱫᱚᱞᱤᱧ ᱨᱩᱣᱟᱹᱲ ᱠᱟᱱᱟ ᱚᱲᱟᱜ ᱛᱮ ᱱᱤᱛᱚᱜ ᱫᱚ᱾ ᱟᱹᱰᱤ ᱵᱷᱤᱲ ᱱᱚᱣᱟ ᱵᱟᱥ ᱥᱴᱮᱱᱰ ᱫᱚ᱾ ᱜᱟᱹᱰᱤ ᱠᱚᱯᱮ ᱧᱮᱞ ᱮᱫᱟ, ᱛᱤᱱᱟᱹᱜ ᱵᱷᱤᱲ ᱱᱚᱛᱮ ᱱᱚᱜᱼᱚᱭ᱾ ᱟᱫᱚ ᱱᱤᱝᱠᱟ ᱛᱮᱜᱮ ᱪᱟᱞᱟᱜ ᱦᱩᱭᱩᱜ ᱠᱟᱱᱟ᱾ ᱱᱚᱜᱼᱚᱭ ᱱᱟᱥᱮᱱᱟᱜ ᱮᱢ ᱪᱩᱠ ᱞᱮᱱᱠᱷᱟᱱ ᱟᱹᱰᱤ ᱢᱩᱥᱠᱤᱞ ᱦᱩᱭᱩᱜ ᱠᱟᱱᱟ᱾ ᱟᱫᱚ ᱚᱱᱟᱛᱮ ᱤᱱᱠᱟ ᱛᱮᱜᱮ ᱞᱤᱧ ᱩᱰᱩᱠ ᱮᱱᱟ᱾ ᱥᱤᱛᱩᱝ ᱦᱚᱸ ᱥᱤᱛᱩᱝ ᱠᱟᱱᱟ᱾ ᱡᱚ ᱠᱚᱠᱚ ᱦᱟᱹᱴᱤᱭᱟᱹᱣ ᱠᱟᱜᱼᱟ, ᱡᱚ ᱦᱚᱸ ᱡᱚᱢ ᱡᱚᱢ ᱛᱮ᱾ ᱜᱟᱛᱮ ᱠᱚ, ᱪᱮᱫ ᱤᱧ ᱞᱟᱹᱭ ᱟᱯᱮᱭᱟ, ᱱᱚᱜᱼᱚᱭ ᱱᱚᱣᱟ ᱫᱚᱧ ᱥᱟᱵ ᱟᱠᱟᱫ ᱛᱟᱵᱚᱱᱟ, ᱱᱚᱣᱟ ᱫᱚ ᱯᱟᱭᱤᱯ ᱦᱩᱭᱱᱟ, ᱦᱟᱭᱰᱨᱳᱞᱤᱠ ᱯᱟᱭᱤᱯ᱾ ᱱᱚᱣᱟ ᱴᱨᱟᱠᱴᱚᱨ ᱫᱚᱠᱚ ᱤᱫᱤ ᱟᱠᱟᱫ ᱛᱟᱞᱮᱭᱟ᱾ ᱧᱮᱞ ᱯᱮ, ᱚᱱᱟ ᱛᱮᱞ ᱵᱤᱞᱤ ᱠᱚᱧ ᱟᱹᱜᱩ ᱠᱮᱫᱟ ᱯᱮᱲᱟ ᱦᱚᱲ ᱴᱷᱮᱱ ᱠᱷᱚᱡ, ᱥᱴᱮᱱᱰ ᱠᱷᱚᱡ᱾ ᱤᱱᱟᱹ ᱠᱟᱛᱮ ᱱᱤᱛᱚᱜ ᱫᱚ ᱱᱚᱣᱟ ᱯᱟᱭᱤᱯ, ᱦᱟᱭᱰᱨᱳᱞᱤᱠ ᱯᱟᱭᱤᱯ ᱱᱚᱣᱟᱧ ᱞᱟᱜᱟᱣ ᱦᱚᱪᱚ ᱞᱟᱹᱜᱤᱫ᱾ ᱟᱫᱚ ᱴᱨᱟᱠᱴᱚᱨ ᱠᱚ ᱤᱫᱤ ᱠᱮᱫ ᱛᱟᱵᱚᱱᱟ ᱢᱤᱥᱛᱨᱤ ᱴᱷᱮᱱ, ᱚᱸᱰᱮᱧ ᱪᱟᱞᱟᱜ ᱠᱟᱱ ᱛᱟᱵᱚᱱᱟ᱾ ᱚᱱᱟ ᱥᱠᱩᱴᱤ ᱠᱚᱧ ᱩᱰᱩᱠ ᱴᱷᱤᱠ ᱠᱟᱫᱟ, ᱟᱫᱚᱧ ᱢᱚᱦᱰᱟ ᱞᱮᱱ ᱜᱮ᱾ ᱱᱚᱰᱮ ᱢᱤᱥᱛᱨᱤ ᱴᱷᱮᱱ ᱵᱚᱱ ᱟᱹᱜᱩ ᱠᱟᱫᱟ᱾ ᱱᱚᱰᱮ ᱢᱤᱥᱛᱨᱤ ᱟᱫᱚ ᱚᱸᱰᱮ ᱴᱟᱭᱟᱨ ᱠᱚ ᱡᱩᱛ ᱵᱟᱲᱟᱭᱟ᱾ ᱵᱟᱝ ᱞᱟᱲᱟᱜ ᱠᱟᱱ ᱛᱟᱭᱟ᱾ ᱱᱚᱜᱼᱚ ᱱᱚᱰᱮ ᱜᱮ ᱵᱟᱹᱲᱤᱡᱚᱜ ᱠᱟᱱᱟ᱾ ᱱᱚᱜᱼᱚ ᱱᱚᱰᱮ ᱜᱮ ᱪᱮᱠᱟ ᱪᱚ ᱥᱮ ᱱᱚᱣᱟ ᱠᱷᱟᱴᱚᱭᱮᱱ ᱛᱟᱞᱟᱝᱟ ᱯᱟᱭᱤᱯ? ᱯᱟᱭᱤᱯ ᱫᱚ ᱵᱟᱝ ᱠᱷᱟᱴᱚ, ᱦᱟᱱᱛᱮ ᱡᱤᱞᱤᱧ ᱜᱮ ᱦᱮᱱᱟᱜᱼᱟ᱾ ᱪᱮᱫ ᱠᱟᱨᱚᱱ ᱛᱮ ᱚᱱᱠᱟᱜ ᱠᱟᱱᱟ ᱱᱚᱣᱟ? ᱢᱟᱱᱮ ᱠᱷᱟᱨᱟᱯ ᱢᱟᱨᱟ ᱫᱤᱠᱩ ᱤᱧ ᱫᱚ ᱡᱤᱞᱤᱧ ᱜᱮ ᱛᱟᱞᱟᱝᱟ, ᱦᱮᱸ, ᱛᱷᱚᱲᱟ ᱜᱟᱱ᱾ ᱥᱟᱵ ᱢᱮ᱾ ᱛᱚ ᱱᱚᱣᱟ ᱱᱟᱣᱟᱱᱟᱜ ᱵᱚᱱ ᱞᱟᱜᱟᱣᱟ ᱱᱤᱛᱚᱜ ᱫᱚ᱾ ᱱᱚᱣᱟᱴᱟᱜ ᱚᱱᱟ ᱢᱟᱨᱮᱭᱟᱜ ᱫᱚ ᱱᱚᱰᱮ ᱨᱟᱹᱯᱩᱫ ᱮᱱ ᱛᱟᱵᱚᱱᱟ ᱱᱚᱰᱮ᱾ ᱛᱚ ᱱᱚᱣᱟᱴᱟᱜ ᱵᱚᱱ ᱞᱟᱜᱟᱣᱟ, ᱱᱚᱣᱟ ᱛᱤᱱᱟᱹᱜ ᱡᱟᱹᱱᱤᱡ ᱠᱟᱹᱢᱤᱭᱟ ᱱᱟᱦᱟᱜ ᱟᱨᱦᱚᱸ᱾ ᱛᱤᱱᱟᱹᱜ ᱜᱟᱱ ᱥᱩᱱᱩᱢ ᱟᱹᱫᱷᱤᱭᱮᱱ ᱛᱟᱞᱟᱝᱟ ᱦᱚᱞᱟ ᱦᱟᱭᱰᱨᱳᱞᱤᱠ ᱥᱩᱱᱩᱢ ᱟᱱᱫᱟᱡᱽ ᱛᱮ? 1 ᱞᱤᱴᱟᱨ ᱜᱟᱱ ᱠᱷᱚᱱ ᱡᱟᱹᱥᱛᱤ ᱜᱮ ᱟᱹᱫᱷᱤᱭᱮᱱᱟ᱾ ᱡᱟᱹᱥᱛᱤ ᱜᱮ? ᱛᱚᱵᱮ ᱮᱱᱦᱚᱸ ᱢᱤᱫ ᱫᱤᱱ ᱜᱟᱱ 5 ᱞᱤᱴᱟᱨ ᱜᱟᱱ ᱰᱟᱞᱟᱣᱟᱜ ᱦᱩᱭᱩᱜᱼᱟ, ᱦᱮᱸ ᱥᱮ ᱵᱟᱝ? ᱟᱪᱪᱷᱟ, ᱚᱱᱟ ᱟᱢᱫᱟᱡᱽ ᱞᱮᱜᱟᱭᱟ, ᱞᱟᱜᱟᱣ ᱠᱟᱛᱮ ᱠᱩᱴᱩᱢ ᱫᱚ ᱵᱟᱭ ᱫᱤᱠᱠᱟᱛ ᱛᱟᱨᱟ ᱠᱩᱴᱩᱢᱚᱜ ᱜᱮᱭᱟ, ᱠᱚᱢ ᱜᱮᱢ ᱟᱹᱫᱷᱤ ᱠᱟᱱᱟ, ᱦᱮᱸ? ᱟᱭᱢᱟ ᱥᱩᱱᱩᱢ ᱟᱹᱛᱩ ᱞᱮᱱ ᱛᱟᱵᱚᱱᱟ ᱜᱟᱛᱮ ᱠᱚ, ᱟᱫᱚ ᱪᱚᱞᱚ ᱴᱷᱤᱠ ᱜᱮᱭᱟ, ᱟᱢᱫᱟᱡᱽ ᱠᱟᱛᱮ ᱥᱩᱱᱩᱢ ᱫᱩᱞᱟᱜ ᱦᱩᱭᱩᱜᱼᱟ᱾ ᱦᱟᱱᱟᱴᱟᱜ ᱥᱟᱵ ᱠᱚᱨᱟ, ᱦᱟᱱᱟᱴᱟᱜ᱾ इतना टाइट हो गया। पेपर चढ़ा दिया ना। हाँ, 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 इसीलिए, हाँ। पूरा कर दिया है। ᱡᱩᱛ ᱮᱱ ᱛᱟᱵᱚᱱᱟ, ᱟᱫᱚ ᱱᱤᱛᱚᱜ ᱫᱚ ᱦᱚᱭ ᱛᱚᱲᱟ ᱢᱟ᱾ ᱤ ᱥᱟᱭᱤᱰ ᱵᱟᱞᱟ, ᱱᱚᱣᱟ ᱪᱟᱠᱟ ᱨᱮ᱾ ᱤᱭᱟᱹ ᱵᱟᱞᱟ, ᱦᱮᱸ᱾ ᱵᱟᱥ, ᱵᱟᱥ᱾ घटाए थोड़ा। ᱟᱨ ᱱᱤᱛᱚᱜ ᱫᱚ ᱜᱟᱹᱰᱤ ᱠᱚ ᱡᱩᱛ ᱵᱟᱲᱟ ᱠᱮᱫᱟ ᱵᱚᱱ, ᱟᱨ ᱱᱤᱛᱚᱜ ᱫᱚ ᱫᱟᱠᱟ ᱡᱚᱢ ᱦᱩᱭᱩᱜ ᱠᱟᱱᱟ᱾ ᱫᱟᱹᱞ ᱠᱚ ᱩᱛᱩ ᱟᱠᱟᱫ ᱛᱟᱵᱚᱱᱟ᱾ ᱱᱚᱣᱟ ᱠᱚᱫᱚ ᱦᱩᱭᱩᱜ ᱠᱟᱱᱟ ᱵᱷᱟᱹᱡᱤ᱾ ᱪᱮᱫ ᱵᱷᱟᱹᱡᱤ ᱵᱚᱱ ᱢᱮᱱᱟ? ᱵᱷᱮᱱᱰᱤ ᱵᱷᱟᱹᱡᱤ᱾ ᱟᱨ ᱱᱚᱣᱟ ᱠᱚᱫᱚ ᱵᱚᱱ ᱢᱮᱛᱟᱜ ᱠᱟᱱᱟ ᱩᱞ ᱪᱟᱴᱱᱤ ᱠᱚ ᱵᱮᱱᱟᱣ ᱟᱠᱟᱫ ᱛᱟᱵᱚᱱᱟ᱾ ᱟᱫᱚ ᱵᱚᱱ ᱡᱚᱢ ᱵᱟᱲᱟ ᱠᱚᱜ ᱞᱟᱹᱜᱤᱫ ᱱᱤᱱᱟᱹᱜ ᱜᱮ ᱛᱮᱦᱮᱧ ᱫᱚ᱾ ᱧᱮᱞᱮᱫ ᱠᱟᱱᱟ ᱱᱚᱣᱟ ᱫᱚ ᱛᱤᱨᱤᱞ ᱵᱤᱞᱤ᱾ ᱟᱯᱮ ᱫᱤᱥᱚᱢ ᱠᱚᱲᱟ ᱵᱤᱨ ᱫᱤᱥᱚᱢ ᱛᱤᱨᱤᱞ ᱵᱤᱞᱤ, ᱟᱞᱮ ᱫᱤᱥᱚᱢ ᱠᱚᱲᱟ ᱛᱤᱨᱤᱞ ᱵᱤᱞᱤ᱾ ᱟᱨ ᱱᱚᱣᱟ ᱫᱚ ᱱᱚᱜᱼᱚᱭ ᱩᱞ ᱫᱚ ᱱᱚᱣᱟ ᱠᱚ ᱟᱹᱜᱩ ᱟᱠᱟᱫ ᱛᱟᱵᱚᱱᱟ᱾ ᱟᱫᱚ ᱱᱚᱣᱟ ᱠᱚ ᱫᱚ ᱩᱱᱠᱩ ᱯᱮᱲᱟ ᱦᱚᱲ, ᱚᱠᱚᱭ ᱫᱚ ᱩᱱᱠᱩ ᱢᱟᱢᱟ ᱛᱟᱠᱚ ᱵᱟᱥ ᱥᱴᱮᱱᱰ ᱠᱷᱚᱱ ᱫᱟᱨᱟᱢ ᱠᱮᱫ ᱠᱚ, ᱩᱱᱠᱩ ᱱᱚᱣᱟ ᱛᱮᱠᱚ ᱟᱹᱜᱩ ᱟᱠᱟᱫ ᱛᱟᱵᱚᱱᱟ᱾ ᱟᱫᱚ ᱱᱚᱣᱟ ᱠᱚᱦᱚᱸ ᱡᱚᱢ ᱦᱩᱭᱩᱜᱼᱟ ᱛᱤᱨᱤᱞ ᱵᱤᱞᱤ᱾ ᱜᱟᱛᱮ ᱠᱚ, ᱱᱚᱜᱼᱚᱭ ᱧᱮᱞ ᱯᱮ, ᱟᱫᱚ ᱪᱮᱫ ᱞᱮᱠᱟ ᱛᱤᱨᱤᱞ ᱵᱤᱞᱤ ᱢᱟ ᱟᱹᱰᱤ ᱢᱚᱡᱽ ᱧᱮᱞᱚᱜ ᱠᱟᱱᱟ, ᱱᱚᱜᱼᱚᱭ ᱯᱮ ᱧᱮᱞ ᱮᱫᱟ᱾ ᱟᱫᱚ ᱱᱚᱣᱟ ᱛᱤᱨᱤᱞ ᱵᱤᱞᱤ ᱜᱮ ᱱᱩᱭ ᱫᱚᱭ ᱩᱨ ᱫᱟ ᱟᱨᱮ ᱡᱚᱢ ᱫᱟ᱾ ᱪᱮᱫ ᱞᱮᱠᱟ ᱩᱨ ᱫᱚ ᱧᱮᱞ ᱯᱮ, ᱛᱤᱱᱟᱹᱜ ᱢᱚᱡᱽ ᱧᱮᱞᱚᱜ ᱠᱟᱱ ᱛᱟᱭᱟ ᱚᱱᱮ ᱛᱤᱨᱤᱞ ᱵᱤᱞᱤ᱾ ᱚᱱᱮ ᱪᱮᱫ ᱞᱮᱠᱟ ᱡᱚᱢ ᱠᱮᱫᱟ, ᱥᱤᱵᱤᱞ ᱠᱟᱱᱟ? ᱢᱟ ᱧᱮᱞᱮ᱾ ᱛᱚ ᱛᱚᱵᱮ ᱜᱟᱛᱮ ᱠᱚ, ᱚᱠᱟ ᱛᱤᱨᱤᱞ ᱵᱤᱞᱤᱧ ᱟᱹᱜᱩ ᱞᱮᱫ ᱛᱟᱵᱚᱱ ᱵᱟᱥ ᱥᱴᱮᱱᱰ ᱠᱷᱚᱡ, ᱚᱱᱟ ᱫᱚ ᱯᱟᱹᱠᱩᱲ ᱥᱮᱫ ᱨᱮ ᱢᱟᱢᱟᱭ ᱟᱹᱜᱩ ᱟᱠᱟᱫ ᱛᱟᱦᱮᱱᱟ᱾ ᱟᱫᱚ ᱛᱤᱨᱤᱞ ᱵᱤᱞᱤ ᱡᱚᱡᱚᱢ ᱞᱮ ᱮᱦᱚᱵ ᱠᱟᱱ ᱛᱟᱵᱚᱱᱟ᱾ ᱟᱫᱚ ᱛᱤᱨᱤᱞ ᱵᱤᱞᱤ ᱡᱚᱢ ᱞᱮᱠᱷᱟᱡ ᱟᱹᱰᱤ ᱛᱮᱫ ᱢᱤᱫᱴᱮᱡ ᱨᱟᱹᱥᱠᱟᱹ ᱥᱮᱨᱮᱧᱤᱧ ᱫᱤᱥᱟᱹᱭᱟ᱾ ᱚᱱᱟ ᱥᱮᱨᱮᱧ ᱫᱚ ᱚᱠᱟᱴᱟᱜ ᱠᱟᱱᱟ ᱯᱮ ᱵᱟᱲᱟᱭ ᱜᱮᱭᱟ᱾ ᱟᱫᱚ ᱪᱟᱞᱟᱣ ᱞᱮᱯᱮ, ᱟᱫᱚ ᱤᱱᱟᱹ ᱠᱟᱛᱮᱧ ᱞᱟᱹᱭ ᱯᱮᱭᱟ ᱪᱮᱫ ᱞᱮᱠᱟ ᱥᱮᱨᱮᱧ, ᱥᱮ ᱡᱚᱛᱚ ᱦᱚᱲ ᱯᱮ ᱵᱟᱲᱟᱭ ᱠᱷᱟᱡ ᱫᱚ ᱵᱚᱱ ᱟᱸᱡᱚᱢᱟ ᱪᱮᱫ ᱞᱮᱠᱟ ᱥᱮᱨᱮᱧ ᱛᱟᱦᱮᱸ ᱠᱟᱱᱟ᱾ ᱥᱤᱵᱤᱞ, ᱟᱹᱰᱤ ᱥᱤᱵᱤᱞ ᱠᱟᱱᱟ ᱜᱟᱛᱮ ᱠᱚ᱾ ᱟᱹᱰᱤ ᱱᱮᱥ ᱫᱚ ᱵᱟᱵᱚᱱ ᱡᱚᱢ ᱠᱟᱜ ᱛᱤᱞ ᱵᱤᱞᱤ᱾ ᱟᱫᱚ ᱛᱤᱞ ᱵᱤᱞᱤ ᱡᱚᱢ ᱠᱟᱛᱮ ᱵᱚᱱ ᱚᱱᱟ ᱥᱟᱹᱨᱤᱜᱮ ᱞᱟᱭᱞᱟᱢᱩᱱᱤ ᱨᱮᱱᱟᱜ ᱥᱮᱨᱮᱧ ᱵᱚᱱ ᱫᱤᱥᱟᱹᱭᱟ ᱡᱮ, ᱟᱞᱮ ᱫᱤᱥᱚᱢ ᱠᱚᱲᱟ ᱛᱤᱨᱤᱞ ᱵᱤᱞᱤ, ᱟᱯᱮ ᱫᱤᱥᱚᱢ ᱠᱚᱲᱟ ᱛᱟᱨᱚᱵ ᱵᱤᱞᱤ, ᱱᱤᱛ ᱪᱟᱸᱫᱚ ᱧᱤᱨ ᱧᱤᱨ ᱫᱟᱨᱟᱭ ᱪᱟᱸᱫᱚ ᱵᱟᱞᱮ ᱢᱩᱞᱩᱜ, ᱛᱤᱨᱤᱞ ᱵᱤᱞᱤ ᱡᱚᱢ ᱠᱚᱲᱟ ᱦᱮᱡ ᱟᱞᱮ ᱢᱮ᱾ ᱟᱫᱚ ᱥᱟᱹᱨᱤᱜᱮ ᱟᱵᱚ ᱫᱚ ᱵᱟᱵᱚᱱ ᱦᱮᱡ ᱠᱟᱱᱟ, ᱦᱮᱡ ᱠᱟᱱᱟ ᱢᱟᱱᱮ ᱟᱹᱜᱩ ᱟᱠᱟᱫ ᱵᱚᱱᱟ ᱠᱚ ᱢᱟᱢᱟ ᱛᱟᱠᱚ ᱯᱟᱹᱠᱩᱲ ᱥᱮᱫ ᱨᱮᱱ, ᱯᱟᱹᱠᱩᱲ ᱨᱮᱱ ᱢᱟᱢᱟ ᱛᱤᱞ ᱵᱤᱞᱤ ᱟᱹᱜᱩ ᱠᱟᱫᱟ, ᱟᱫᱚ ᱵᱚᱱ ᱡᱚᱢ ᱠᱟᱜ ᱨᱮᱜᱮ ᱚᱱᱟ ᱛᱤᱞ ᱵᱤᱞᱤ᱾ ᱟᱫᱚ ᱜᱟᱛᱮ ᱠᱚ, ᱤᱧ ᱦᱚᱸ ᱢᱤᱫᱴᱮᱡ ᱤᱧ ᱯᱚᱥᱟᱜ ᱞᱮᱫ ᱛᱟᱵᱚᱱ ᱜᱮ ᱛᱤᱨᱤᱞ ᱵᱤᱞᱤ᱾ ᱟᱫᱚ ᱱᱚᱣᱟ ᱢᱮᱱ ᱫᱟᱠᱚ ᱛᱤᱡᱩ ᱦᱚᱸᱠᱚ ᱛᱟᱦᱮᱱᱟ, ᱟᱨ ᱥᱟᱹᱨᱤᱜᱮ ᱢᱤᱫᱴᱮᱡ ᱫᱚ ᱚᱠᱟ ᱞᱮᱠᱟ ᱪᱚ ᱛᱤᱡᱩ ᱧᱚᱜ ᱛᱟᱦᱮᱸ ᱠᱟᱱᱟ᱾ ᱚᱱᱟ ᱛᱤᱡᱩ ᱩᱱᱤ ᱚᱛ ᱨᱮᱞᱮ ᱫᱚᱦᱚ ᱠᱮᱫᱮᱭᱟ᱾ ᱩᱱᱤ ᱛᱤᱡᱩ ᱮᱠᱟᱞ ᱱᱚᱸᱰᱮ ᱠᱷᱚᱡ ᱮᱠᱟᱞ ᱚᱱᱠᱟᱭ ᱯᱷᱮᱫᱚᱜ ᱠᱟᱱᱟ, ᱚᱸᱰᱮ ᱠᱷᱚᱡ ᱟᱨᱦᱚᱸ ᱚᱱᱠᱟᱭ ᱯᱷᱮᱫᱚᱜ ᱠᱟᱱᱟ, ᱯᱷᱤᱴᱤᱝ ᱯᱷᱤᱴᱤᱝ᱾ ᱪᱮᱫ ᱞᱮᱠᱟᱱ ᱛᱤᱡᱩ ᱱᱚᱣᱟ ᱠᱚ ᱛᱟᱦᱮᱱᱟ, ᱫᱚᱱᱚᱜ ᱠᱟᱱᱟ ᱠᱚ᱾ ᱟᱫᱚ ᱟᱹᱰᱤ ᱦᱟᱦᱟᱲᱟ ᱩᱱᱠᱩ ᱛᱤᱡᱩ᱾ ᱦᱮᱸ, ᱡᱚᱢ ᱞᱟᱹᱜᱤᱫ ᱛᱤᱞ ᱵᱤᱞᱤ᱾ ᱟᱹᱰᱤ ᱧᱩᱴᱩᱜ ᱥᱤᱵᱤᱞ ᱠᱟᱱᱟ᱾ ᱟᱫᱚ